ᱱᱤᱛᱚᱜ ᱪᱟᱞᱟᱜ ᱠᱟᱹᱱᱟᱹᱧ ᱠᱤᱪᱮᱱ᱾ ᱛᱚ ᱫᱟᱠᱟᱧ ᱪᱚᱸᱫᱟ ᱠᱟᱜ ᱞᱮᱜᱮ ᱥᱮ᱾ ᱱᱟᱥᱛᱟ ᱠᱚᱫᱚᱧ ᱦᱩᱭᱱᱟ, ᱛᱚ ᱫᱟᱠᱟᱧ ᱪᱚᱸᱫᱟ ᱛᱟᱹᱨᱤ ᱪᱟᱣᱞᱮ ᱟᱨ ᱱᱚᱰᱮ ᱫᱟᱜ ᱤᱧ ᱤᱭᱟᱹ ᱠᱟᱜᱼᱟ ᱥᱮ᱾ ᱟᱨ ᱱᱚᱰᱮ ᱫᱟᱠᱟᱧ ᱪᱚᱸᱫᱟ ᱠᱟᱜ ᱠᱟᱱᱟ᱾ ᱟᱨ ᱫᱟᱠᱟ ᱱᱚᱣᱟ ᱪᱚᱴ ᱨᱮ ᱮᱠᱴᱩ ᱟᱨ ᱫᱟᱜ ᱤᱧ ᱪᱚᱸᱫᱟ ᱠᱟᱜᱼᱟ ᱥᱮ ᱱᱤᱛᱚᱜ᱾ ᱟᱨ ᱱᱚᱣᱟ ᱫᱚ ᱧᱩ ᱵᱟᱠᱷᱨᱟ ᱫᱟᱜ ᱠᱟᱱᱟ ᱥᱮ, ᱪᱤᱠᱟᱹᱛᱮ ᱟᱞᱮ ᱥᱮᱫ ᱱᱤᱛᱚᱜ ᱜᱚᱴᱟ ᱥᱤᱛᱩᱝ ᱨᱟᱵᱟᱝ ᱫᱤᱱ ᱥᱮ ᱞᱚᱞᱚ ᱫᱟᱜ ᱜᱮᱞᱮ ᱧᱩᱭᱟ, ᱚᱱᱟ ᱞᱟᱹᱜᱤᱫ ᱱᱤᱛᱚᱜ ᱫᱚ ᱢᱚᱛᱞᱚᱵ ᱨᱮᱭᱟᱲᱟᱜ ᱫᱚ ᱵᱟᱞᱮ ᱧᱩᱭᱟ᱾ ᱴᱷᱤᱠ ᱜᱮᱭᱟ, ᱱᱚᱣᱟ ᱫᱟᱠᱟ ᱛᱤᱧ ᱤᱥᱤᱱᱚᱜᱼᱟ ᱟᱨ ᱤᱧ ᱱᱤᱛᱚᱜ ᱞᱩᱜᱽᱲᱤᱧ ᱥᱟᱯᱷᱟᱭᱟ, ᱦᱮᱸ ᱥᱮ᱾ ᱱᱤᱛᱚᱜ ᱞᱩᱜᱽᱲᱤ ᱥᱟᱯᱷᱟᱭᱟᱹᱧ, ᱦᱮᱸ ᱥᱮ᱾ ᱱᱚᱰᱮ ᱫᱟᱜ ᱛᱟᱭ ᱦᱩᱭᱩᱜ ᱠᱟᱱᱟ, ᱵᱟᱹᱵᱩ ᱱᱚᱰᱮ ᱱᱟᱥᱛᱟ ᱮᱱᱟ, ᱦᱟᱱᱮ ᱪᱮᱫ ᱞᱮᱠᱟ ᱫᱟᱜ ᱦᱤᱨᱤᱡ ᱠᱟᱱᱟ ᱞᱟᱛᱟᱨ ᱨᱮ᱾ ᱱᱚᱣᱟ ᱞᱩᱜᱽᱲᱤ ᱠᱚ ᱛᱟᱧ ᱤᱫᱤᱭᱟ, ᱥᱟᱯᱷᱟᱭᱟ᱾ ᱛᱚ ᱫᱟᱠᱟ ᱤᱥᱤᱱ ᱤᱥᱤᱱ ᱛᱮ ᱤᱧ ᱱᱤᱛᱚᱜ ᱞᱩᱜᱽᱲᱤᱧ ᱥᱟᱯᱷᱟᱭᱟ ᱦᱟᱛᱟᱲᱟ᱾ ᱯᱮᱱᱴ ᱛᱚ ᱵᱟᱝ ᱦᱚᱨᱚᱜ ᱠᱟᱱᱟ᱾ ᱟᱪᱪᱷᱟ, ᱫᱚ ᱴᱩ ᱛᱟ ᱪᱤᱠᱟᱹ ᱦᱮᱡ ᱮᱱᱟ ᱱᱚᱰᱮ? ᱛᱤᱱᱟᱹᱜ ᱴᱩ ᱫᱚᱛᱚ ᱦᱚᱨᱚᱜ ᱞᱟᱭ᱾ ᱟᱨ ᱟᱞᱮ ᱵᱟᱹᱵᱩ ᱧᱮᱞᱮ ᱯᱮ, ᱮᱠ ᱫᱤᱱ ᱛᱤᱱᱟᱹᱜ ᱴᱩ ᱫᱚᱛᱚ, ᱱᱚᱜᱼᱚᱭ ᱜᱟᱧᱡᱤ ᱦᱮᱸ ᱥᱮ, ᱯᱷᱤᱨ ᱱᱚᱜᱼᱚᱭ ᱴᱤ ᱥᱟᱨᱴ ᱟᱨ ᱱᱚᱣᱟ ᱪᱮᱫ ᱞᱮᱠᱟ, ᱱᱚᱣᱟ ᱪᱮᱫ ᱞᱮᱠᱟ? ᱟᱨ ᱮᱠ ᱫᱤᱱ ᱨᱮ ᱛᱤᱱᱟᱹᱜ ᱴᱩ ᱫᱚᱛᱚ ᱛᱟᱞᱮ ᱦᱚᱨᱚᱜᱟᱭ ᱱᱩᱭ ᱜᱤᱫᱽᱨᱟᱹ᱾ ᱱᱚᱜᱼᱚᱭ, ᱱᱚᱣᱟ ᱪᱮᱫ ᱞᱮᱠᱟ, ᱱᱚᱣᱟ ᱜᱟᱧᱡᱤ ᱦᱮᱸ ᱥᱮ, ᱱᱚᱣᱟ ᱜᱟᱧᱡᱤ, ᱯᱷᱤᱨ ᱱᱚᱣᱟ ᱴᱤ ᱥᱟᱨᱴ ᱦᱮᱸ ᱥᱮ, ᱱᱚᱣᱟ ᱚᱯᱷᱤᱥ ᱠᱷᱚᱡ ᱠᱟᱛᱮ ᱦᱚᱨᱚᱜᱟᱭ ᱥᱮ, ᱯᱷᱤᱨ ᱟᱨ ᱱᱚᱣᱟ ᱪᱮᱫ, ᱱᱚᱣᱟ ᱯᱷᱩᱞ ᱥᱟᱨᱴ ᱦᱮᱸ ᱥᱮ, ᱢᱟᱱᱮ ᱠᱤ ᱮᱠ ᱫᱤᱱ ᱨᱮ ᱛᱤᱱ ᱴᱩ ᱰᱨᱮᱥ ᱦᱚᱨᱚᱜᱟᱭ᱾ ᱟᱨ ᱱᱚᱣᱟ ᱛᱮ ᱟᱨ ᱯᱮᱱᱴ ᱫᱚ ᱯᱟᱞᱮ ᱚᱱᱟ ᱜᱮ ᱦᱚᱨᱚᱜ ᱟᱠᱟᱱᱟ ᱦᱮᱸ ᱥᱮ᱾ ᱛᱚᱵᱮ ᱤᱧ ᱱᱤᱛᱚᱜ ᱞᱩᱜᱽᱲᱤ ᱥᱟᱯᱷᱟ ᱞᱟᱹᱜᱤᱫ, ᱤᱱᱟᱹᱜ ᱛᱮ ᱤᱧᱟᱹᱜ ᱫᱟᱠᱟ ᱦᱚᱸ ᱤᱥᱤᱱᱚᱜᱼᱟ᱾ ᱟᱨ ᱱᱤᱛᱚᱜ ᱤᱧ ᱞᱩᱜᱽᱲᱤ ᱥᱟᱯᱷᱟᱭᱟᱹᱧ, ᱤᱱᱟᱹᱛᱮ ᱞᱩᱜᱽᱲᱤ ᱥᱟᱯᱷᱟ ᱥᱟᱯᱷᱟ ᱛᱮ ᱤᱧᱟᱹᱜ ᱫᱟᱠᱟ ᱦᱚᱸ ᱛᱤᱧ ᱤᱥᱤᱱᱚᱜᱼᱟ ᱦᱮᱸ ᱥᱮ᱾ ᱛᱚ ᱟᱨ ᱱᱚᱛᱮ ᱨᱮ ᱵᱟᱹᱲᱤᱡ ᱩᱢᱩᱜ ᱠᱟᱱᱟ᱾ ᱱᱚᱣᱟ ᱞᱩᱜᱽᱲᱤ ᱫᱚ ᱥᱟᱯᱷᱟᱭ ᱱᱚᱛᱮ ᱨᱮ ᱚᱱᱮ ᱩᱴᱩ ᱟᱠᱟᱱᱟ᱾ ᱧᱮᱞ ᱫᱟᱞᱤᱧ᱾ ᱩᱴᱩ ᱟᱠᱟᱱᱟ᱾ ᱟᱨ ᱟᱞᱮ ᱫᱚ ᱱᱚᱰᱮ ᱜᱮ ᱩᱢᱩᱜ ᱟᱞᱮ ᱥᱮ᱾ ᱱᱚᱰᱮ ᱜᱮ ᱞᱩᱜᱽᱲᱤ ᱥᱟᱯᱷᱟᱭᱟᱞᱮ ᱱᱮᱛᱟᱨ ᱫᱤᱱ ᱫᱚ᱾ ᱱᱚᱰᱮ ᱩᱢᱩᱜ ᱟᱞᱮ ᱛᱚ, ᱱᱤᱛᱚᱜ ᱥᱤᱛᱩᱝ ᱫᱤᱱ ᱪᱟᱞᱟᱜ ᱠᱟᱱᱟ, ᱦᱮᱸ ᱥᱮ, ᱟᱨ ᱨᱟᱵᱟᱝ ᱫᱤᱱ ᱪᱮᱛᱟᱱ ᱨᱟᱠᱟᱵᱚᱜᱼᱟ ᱞᱮ᱾ ᱟᱨ ᱤᱧ ᱛᱟᱞᱮ ᱱᱚᱛᱮ ᱦᱮᱡ ᱞᱮ, ᱵᱟᱹᱵᱩ ᱛᱟᱞᱮ ᱱᱚᱛᱮ ᱨᱮ ᱞᱩᱜᱽᱲᱤ ᱦᱟᱹᱨᱮᱜᱼᱟᱭ᱾ ᱪᱤᱠᱟᱹᱭᱟᱢ ᱵᱟᱹᱵᱩ ᱱᱚᱛᱮ ᱨᱮ? ᱪᱤᱠᱟᱹᱭᱮᱜᱼᱟᱢ ᱱᱚᱛᱮ ᱨᱮ? ᱪᱤᱠᱟᱹᱭᱮᱜᱼᱟᱢ? ᱪᱤᱠᱟᱹᱭᱮᱜᱼᱟᱢ ᱞᱟᱹᱭ ᱢᱮ᱾ ᱪᱤᱠᱟᱹᱭᱮᱜᱼᱟᱢ? ᱞᱟᱹᱭ ᱢᱮ᱾ ᱪᱮᱫ ᱪᱚ ᱞᱮ ᱢᱮᱱᱮᱜᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱪᱤᱠᱟᱹᱭᱮᱜᱼᱟᱢ? ᱞᱩᱜᱽᱲᱤ ᱛᱟᱨᱟ ᱦᱟᱹᱨᱮᱜᱼᱟᱭ ᱟᱡ ᱜᱮ᱾ ᱟᱨ ᱦᱟᱹᱨ ᱠᱮᱜᱼᱟᱢ ᱞᱩᱜᱽᱲᱤ? ᱦᱮᱸ? ᱟᱨ ᱤᱧ ᱠᱚᱫᱚ ᱞᱩᱜᱽᱲᱤ ᱠᱚ ᱵᱟᱝ ᱦᱟᱹᱨ ᱦᱩᱭᱟᱹᱧᱟ᱾ ᱱᱩᱭ ᱛᱚ ᱵᱟᱹᱵᱩ ᱛᱟᱞᱮ ᱦᱟᱹᱨᱮᱜᱼᱟᱭ, ᱦᱮᱸᱥᱮ? ᱦᱮᱸᱥᱮ? ᱟᱢ ᱜᱮ ᱦᱟᱹᱨᱮᱢ ᱛᱟᱞᱟᱝ, ᱦᱮᱸᱥᱮ? ᱟᱨ ᱱᱚᱜᱼᱚᱭ ᱛᱟᱨᱮ ᱦᱚᱞᱟ ᱥᱮ ᱢᱟᱫᱷᱮᱨ ᱫᱮᱠᱷᱟᱣ ᱞᱮᱫ ᱟᱹᱧ ᱛᱟᱦᱮᱸᱫ ᱱᱚᱣᱟ, ᱱᱚᱜᱼᱚᱭ ᱛᱟᱨᱮ ᱯᱷᱩᱴᱟᱹᱣ ᱮᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱱᱚᱜᱼᱚᱭ ᱧᱮᱞ ᱯᱮ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱯᱤᱝᱠ ᱠᱟᱞᱟᱨ ᱯᱷᱩᱴᱟᱹᱣ ᱮᱱᱟ ᱥᱮ, ᱟᱨ ᱥᱤᱛᱩᱝ ᱛᱮᱫᱚ ᱟᱫᱚ ᱜᱚᱥᱚ ᱧᱚᱜ, ᱛᱮᱦᱮᱧ ᱜᱮ ᱯᱷᱩᱴᱟᱹᱣ ᱟᱠᱟᱱᱟ᱾ ᱟᱨ ᱢᱤᱫᱴᱤᱡ ᱤᱭᱟᱹ ᱨᱮᱜᱮ ᱵᱟᱱᱟᱨ ᱨᱚᱦᱚᱭ ᱟᱠᱟᱱᱟ ᱥᱮ, ᱰᱟᱹᱨ ᱢᱚᱛᱞᱚᱵ ᱚᱨᱮᱧᱡᱽ ᱟᱨ ᱱᱚᱣᱟ ᱞᱟᱭᱤᱴ ᱯᱤᱝᱠ ᱢᱮᱱᱟᱜᱼᱟ᱾ ᱟᱨ ᱚᱱᱟ ᱢᱟ ᱜᱟᱲᱦᱟ ᱯᱤᱝᱠ ᱠᱟᱱᱟ, ᱚᱱᱛᱮᱱᱟᱜ ᱢᱟ, ᱦᱮᱸ ᱥᱮ, ᱚᱱᱛᱮᱱᱟᱜ ᱢᱟ ᱜᱟᱲᱦᱟ ᱯᱤᱝᱠ ᱠᱟᱱᱟ ᱛᱟᱞᱮ᱾ ᱚᱱᱟ ᱫᱚ ᱜᱟᱲᱦᱟ ᱯᱤᱝᱠ ᱠᱟᱱᱟ ᱱᱚᱣᱟ ᱫᱚ᱾ ᱟᱨ ᱞᱮᱠᱤᱱ ᱥᱟᱠᱟᱢ ᱨᱮ ᱴᱷᱤᱠᱟᱹᱜᱼᱟ, ᱦᱮᱸ ᱥᱮ, ᱱᱚᱣᱟ ᱠᱚ᱾ ᱱᱚᱣᱟ ᱧᱮᱞ ᱢᱮ, ᱱᱚᱣᱟ ᱢᱚᱛᱞᱚᱵ ᱢᱚᱴᱟ ᱵᱟᱦᱟ ᱫᱚ ᱥᱟᱠᱟᱢ ᱢᱚᱴᱟ ᱜᱮ ᱛᱟᱦᱮᱱᱟ, ᱤᱭᱟᱹ ᱫᱷᱟᱨᱟ, ᱦᱮᱸ ᱥᱮ᱾ ᱟᱨ ᱩᱥᱠᱮ ᱵᱟᱫ ᱱᱚᱣᱟ ᱡᱟᱦᱟᱸ, ᱱᱚᱣᱟ ᱫᱚ ᱯᱩᱨᱟᱹ ᱦᱟᱞᱠᱟ ᱜᱮ ᱵᱟᱦᱟᱜᱼᱟ, ᱱᱚᱣᱟ ᱫᱚ ᱯᱩᱨᱟᱹ ᱯᱟᱛᱞᱟ ᱜᱮᱭᱟ᱾ ᱩᱥᱠᱮ ᱵᱟᱫ ᱱᱚᱣᱟ ᱢᱮᱱᱟᱜᱼᱟ ᱥᱮᱠᱮᱱᱰ ᱣᱟᱞᱟ, ᱱᱚᱣᱟ ᱫᱚ ᱩᱥᱠᱮ ᱱᱚᱣᱟ ᱠᱟᱹᱴᱤᱡ ᱢᱚᱴᱟ ᱵᱟᱦᱟᱜᱼᱟ, ᱱᱚᱣᱟ ᱦᱟᱞᱠᱟ ᱢᱚᱴᱟ ᱜᱮᱭᱟ, ᱦᱮᱸ ᱥᱮ᱾ ᱚᱛ ᱨᱮ ᱟᱞᱚ ᱧᱩᱨᱟᱢ, ᱚᱛ ᱨᱮ ᱟᱞᱚ ᱧᱩᱨᱟᱢ, ᱜᱟᱱᱫᱟ᱾ ᱪᱮᱫ ᱞᱮᱠᱟ ᱦᱟᱹᱨᱮᱜ ᱟᱢ? ᱚᱛ ᱨᱮ ᱟᱞᱚ ᱧᱩᱨᱟᱢ᱾ ᱮ, ᱚᱱᱟ ᱫᱚ ᱵᱟᱭ ᱫᱟᱲᱮᱭᱟᱜ ᱱᱟ, ᱤᱭᱟᱹ, ᱦᱟᱹᱨ ᱵᱟᱭ ᱫᱟᱲᱮᱭᱟᱜ ᱱᱟ᱾ ᱦᱟᱹᱨ ᱵᱟᱭ ᱫᱟᱲᱮᱭᱟᱜ ᱱᱟ ᱵᱟᱹᱵᱩ ᱟᱹᱨᱤ᱾ ᱦᱟᱹᱨ ᱵᱟᱝ ᱫᱟᱲᱮᱭᱟᱜ ᱱᱟᱭ᱾ ᱦᱟᱱᱮ ᱚᱛ ᱨᱮᱢ ᱤᱭᱟᱹᱭᱮᱫ ᱫᱚ, ᱚᱡᱽᱨᱟᱭᱮᱫ ᱫᱚ᱾ ᱯᱷᱤᱨ ᱟᱨᱚ ᱥᱟᱯᱷᱟ ᱦᱩᱭᱩᱜᱼᱟ ᱥᱮ? ᱪᱚᱞᱚ, ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱟᱹᱜᱩᱭ ᱢᱮ, ᱟᱹᱜᱩᱭ ᱢᱮ᱾ ᱟᱨ ᱤᱧ ᱥᱮ ᱚᱠᱟ ᱥᱮᱫ ᱟᱹᱜᱩᱭᱟ? ᱦᱟᱱᱛᱮ ᱫᱚᱦᱚᱭ ᱢᱮ᱾ ᱦᱟᱱᱛᱮ ᱫᱚᱦᱚᱭ ᱢᱮ᱾ ᱛᱟᱥᱮ ᱞᱮᱠᱟ ᱫᱚᱦᱚᱭᱟ ᱛᱟᱦᱞᱮ᱾ ᱟᱨ ᱪᱟᱯᱯᱚᱞ ᱛᱟᱭ ᱧᱮᱞᱟᱯᱮ ᱛᱤᱱᱟᱹᱜ ᱥᱮᱬᱟ ᱦᱚᱨᱚᱜ ᱟᱠᱟᱱᱟᱭ᱾ ᱦᱟᱭ ᱵᱚᱞᱚ᱾ ᱠᱟᱹᱢᱤ ᱨᱮ ᱯᱩᱨᱟᱹ ᱵᱤᱡᱤ ᱢᱮᱱᱟᱭᱟ, ᱛᱮᱦᱮᱧ ᱫᱚ ᱵᱟᱭ ᱨᱚᱲᱟ᱾ ᱥᱮᱴᱮᱨ ᱠᱮᱜᱼᱟᱭ᱾ ᱟᱨ ᱚᱱᱟ ᱠᱚᱫᱚ ᱵᱟᱝ ᱥᱮᱴᱮᱨᱟᱭ᱾ ᱡᱚᱛᱚ ᱞᱩᱜᱽᱲᱤ ᱛᱟᱹᱞᱤᱧ ᱧᱮᱞ ᱯᱟᱭᱟᱨ ᱪᱟᱵᱟ ᱠᱮᱜᱼᱟᱭ᱾ ᱪᱟᱞᱟᱝ᱾ ᱪᱤᱠᱟᱹᱭᱮᱫᱼᱟ ᱯᱮ? ᱩᱱᱤ ᱡᱩᱢᱤ ᱧᱮᱞᱮ ᱢᱮ, ᱪᱤᱠᱟᱹᱭᱮᱫᱼᱟ ᱩᱱᱤ? ᱪᱤᱠᱟᱹᱭᱮᱫ ᱟᱢ? ᱟᱹᱰᱤ ᱪᱮᱦᱨᱟ ᱧᱮᱞᱚᱜ ᱠᱟᱱᱟ᱾ ᱵᱟᱠᱚ ᱧᱮᱞ ᱵᱟᱲᱟ? ᱵᱟᱹᱵᱩ ᱛᱟᱞᱟᱝ ᱪᱤᱠᱟᱹᱭᱮᱫᱼᱟ? ᱩᱱᱤ ᱠᱚᱭ ᱪᱤᱠᱟᱹᱜ ᱠᱟᱱᱟ ᱩᱱᱤ? ᱵᱟ, ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱟᱭᱳ ᱛᱤᱸᱜᱩ ᱠᱟᱛᱮ ᱪᱤᱞᱤ ᱠᱚ ᱠᱚᱭᱚᱜ ᱟᱠᱟᱫ ᱜᱮᱭᱟ᱾ ᱵᱮᱥᱤᱧ ᱢᱮᱛᱟᱫ ᱢᱮ, ᱚᱰᱚᱠ ᱢᱮ, ᱩᱠᱩᱨᱮᱢ ᱟᱸᱡᱚᱢ ᱞᱮᱜᱼᱟ? ᱦᱮᱸ? ᱵᱟᱦᱟ ᱵᱟᱜᱟᱱ ᱨᱮ ᱢᱮᱱᱟᱜ ᱵᱤᱱ ᱞᱮᱠᱟ ᱵᱤᱱ ᱧᱮᱞᱚᱜ ᱠᱟᱱᱟ᱾ ᱦᱮᱸ ᱥᱮ? ᱵᱮᱥᱤᱧ ᱢᱮᱛᱟᱫ ᱢᱮ, ᱚᱰᱚᱠ ᱞᱮ, ᱟᱸᱡᱚᱢ ᱮᱢ ᱪᱟᱵᱟ᱾ ᱦᱮᱸ? ᱚᱱᱟ ᱥᱟᱨᱥᱚ ᱜᱟᱡᱟᱲ ᱨᱮ ᱢᱮᱱᱟᱜ ᱵᱤᱱ ᱞᱮᱠᱟ ᱵᱤᱱ ᱧᱮᱞᱚᱜ ᱠᱟᱱᱟ᱾ ᱢᱟᱥᱛᱤᱭᱟ ᱱᱤᱛᱚᱜ ᱫᱚ ᱴᱟᱭᱤᱢ ᱫᱚ᱾ ᱪᱤᱞᱤ ᱠᱟᱱᱟᱭ? ᱚᱱᱛᱮ ᱨᱮ ᱨᱟᱹᱜᱤᱜ ᱠᱟᱱᱟ ᱩᱱᱤ ᱪᱮᱫ ᱪᱚ᱾ ᱟᱨ ᱛᱟᱞᱮ ᱥᱟᱨᱥᱚ ᱵᱟᱜᱟᱱ᱾ ᱚ, ᱥᱟᱨᱥᱚ ᱵᱟᱜᱟᱱ ᱛᱟᱯᱮ᱾ ᱟᱨ ᱦᱟᱺᱰᱤ ᱵᱟᱹᱱᱩᱜᱼᱟ᱾ ᱵᱤᱞᱟᱹᱛᱤ ᱵᱟᱜᱟᱱ᱾ ᱵᱤᱞᱟᱹᱛᱤ ᱵᱟᱜᱟᱱ᱾ ᱵᱟᱹᱵᱩ ᱵᱚᱫᱢᱟᱥ ᱠᱟᱱᱟᱭ ᱫᱚᱢᱮ ᱥᱚᱛᱚ᱾ ᱢᱟᱹᱢᱤ ᱧᱮᱞᱮ ᱢᱮ ᱫᱚᱭ, ᱢᱟᱹᱢᱤ ᱱᱟ ᱧᱮᱞᱮ ᱢᱮ᱾ ᱵᱚᱫᱢᱟᱥ ᱠᱟᱱᱟᱢ ᱱᱟᱜ ᱪᱮᱫ ᱞᱮᱠᱟ ᱩᱱᱤ? ᱵᱟᱵᱟ, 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 ᱵᱟᱵᱟ᱾